ᱠᱚᱲᱟ ᱠᱚ, ᱟᱯᱮ ᱯᱮ ᱵᱟᱲᱟᱭᱟ ᱱᱮᱛᱟᱨ ᱠᱩᱲᱤ ᱦᱚᱸ ᱱᱟᱢᱵᱟᱨ ᱨᱮᱱᱟᱜ ᱛᱮ ᱢᱮᱱᱟᱜ ᱠᱚᱣᱟ, ᱡᱟᱦᱟᱸ ᱫᱚ 1 ᱱᱚᱢᱵᱚᱨ, 2 ᱱᱚᱢᱵᱚᱨ, 3 ᱱᱚᱢᱵᱚᱨ, 4 ᱱᱚᱢᱵᱚᱨ, ᱡᱟᱦᱟᱸ ᱫᱚ ᱱᱟᱢᱵᱟᱨ ᱦᱤᱥᱟᱹᱵ ᱛᱮ ᱠᱩᱲᱤ ᱦᱚᱸ ᱢᱮᱱᱟᱜ ᱠᱚᱣᱟ᱾ ᱛᱚ ᱠᱟᱹᱦᱤ ᱱᱟ ᱠᱟᱹᱦᱤ ᱯᱮ ᱧᱮᱞ ᱟᱠᱟᱫ ᱠᱚᱣᱟ? ᱛᱚ ᱵᱟᱯᱮ ᱧᱮᱞ ᱟᱠᱟᱫ ᱠᱚᱣᱟ, ᱛᱚ ᱵᱟᱯᱮ ᱧᱮᱞ ᱟᱠᱟᱫ ᱠᱷᱟᱡ ᱛᱚ ᱯᱞᱤᱡ ᱱᱤᱭᱟᱹ ᱵᱷᱤᱰᱤᱭᱳ ᱟᱯᱮ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱛᱚᱵᱮ ᱯᱟᱛᱟ ᱪᱟᱞᱟᱜ ᱯᱮ ᱟᱹᱠᱷᱤᱨ ᱠᱩᱲᱤ ᱱᱟᱢᱵᱟᱨ 2, ᱠᱩᱲᱤ ᱱᱟᱢᱵᱟᱨ 2 ᱪᱮᱫ ᱞᱮᱠᱟᱱᱤᱡ ᱠᱟᱱᱟᱭ ᱟᱨ ᱪᱮᱫ ᱞᱮᱠᱟᱱᱤᱡ ᱵᱟᱝ ᱠᱟᱱᱟᱭ᱾ ᱛᱚ ᱪᱟᱞᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱣᱟ᱾ ᱳᱠᱮ, ᱥᱳ ᱞᱮᱜᱮᱢ ᱞᱮᱜᱮᱢ ᱛᱟᱲᱟᱢ, ᱴᱮᱨᱟ ᱴᱮᱨᱟ ᱠᱚᱭᱚᱜ, ᱪᱮᱫᱟᱜ ᱟᱱᱡᱟᱱ ᱠᱩᱲᱤᱢ ᱜᱟᱹᱣᱤᱡ ᱟᱹᱧ ᱠᱟᱱ? ᱞᱮᱜᱮᱢ ᱞᱮᱜᱮᱢ ᱛᱟᱲᱟᱢ, ᱴᱮᱨᱟ ᱴᱮᱨᱟ ᱠᱚᱭᱚᱜ, ᱪᱮᱫᱟᱜ ᱟᱱᱡᱟᱱ ᱠᱩᱲᱤᱢ ᱜᱟᱹᱣᱤᱡ ᱟᱹᱧ ᱠᱟᱱ? ᱥᱟᱜᱮᱱ ᱥᱟᱠᱟᱢ ᱦᱚᱲᱢᱚ, ᱛᱮᱞ ᱥᱟᱶᱟᱨ ᱨᱩᱯ ᱛᱟᱢ, ᱥᱟᱜᱮᱱ ᱥᱟᱠᱟᱢ ᱦᱚᱲᱢᱚ, ᱛᱮᱞ ᱥᱟᱶᱟᱨ ᱨᱩᱯ ᱛᱟᱢ, ᱰᱟᱸᱰᱟ ᱞᱤᱠᱤᱨ ᱞᱤᱠᱤᱨ, ᱰᱟᱸᱰᱟ ᱞᱤᱠᱤᱨ ᱞᱤᱠᱤᱨ ᱢᱚᱱ᱾ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱠᱩᱲᱤ ᱱᱟᱢᱵᱟᱨ 2᱾ ᱱᱤᱭᱟᱹ ᱨᱮ ᱨᱟᱡᱩ ᱫᱟᱭ ᱥᱮᱨᱮᱧ ᱠᱟᱫ ᱛᱟᱵᱚᱱᱟ ᱟᱨ ᱜᱩᱰᱤ ᱫᱤ, ᱟᱹᱰᱤ ᱨᱳᱢᱟᱱᱴᱤᱠ, ᱟᱹᱰᱤ ᱵᱟᱹᱲᱤᱡ ᱟᱲᱟᱝ ᱨᱮᱜᱮ᱾ ᱳᱠᱮ, ᱟᱨ ᱠᱤᱱᱛᱩ ᱱᱤᱭᱟᱹ ᱯᱚᱨᱮ ᱡᱟᱦᱟᱸᱭ ᱦᱤᱨᱳ ᱞᱮᱠᱟᱛᱮ ᱦᱮᱱᱟᱜ ᱠᱤᱱᱟ, ᱩᱱᱠᱤᱱ ᱫᱚ ᱠᱟᱱᱟ ᱠᱤᱱ ᱡᱚᱱᱤ ᱫᱟ ᱟᱨ ᱯᱩᱡᱟ ᱥᱚᱨᱮᱱ ᱫᱤᱫᱤ᱾ ᱳᱠᱮ, ᱥᱳ ᱛᱚ ᱱᱤᱭᱟᱹ ᱯᱚᱨᱮ ᱡᱟᱦᱟᱸᱭ ᱥᱮᱨᱮᱧ ᱚᱞᱮᱫ ᱛᱟᱵᱚᱱᱟ, ᱩᱱᱤ ᱠᱚ ᱢᱮᱱᱟᱭ ᱵᱟᱨᱚ ᱫᱟᱫᱟ, ᱟᱨ ᱱᱤᱭᱟᱹ ᱯᱚᱨᱮ ᱡᱟᱦᱟᱸᱭ ᱥᱴᱳᱨᱤ ᱠᱨᱤᱭᱮᱴ ᱠᱟᱜ, ᱱᱤᱭᱟᱹ ᱰᱟᱭᱨᱮᱠᱥᱚᱱ ᱠᱟᱜ ᱛᱟᱵᱚᱱᱟ, ᱩᱱᱤ ᱠᱚ ᱢᱮᱱᱟᱭ ᱟᱡᱤᱛ ᱴᱩᱰᱩ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱥᱟᱛᱮ ᱵᱟᱱᱟᱢ ᱠᱟᱜ ᱛᱟᱵᱚᱱ, ᱠᱟᱸ ᱠᱚ ᱟᱹᱰᱤ ᱨᱳᱢᱟᱱᱴᱤᱠ, ᱟᱹᱰᱤ ᱵᱟᱹᱲᱤᱡ ᱢᱤᱞᱟᱹᱣ ᱠᱟᱜ ᱛᱟᱵᱚᱱ, ᱩᱱᱤ ᱠᱚ ᱢᱮᱱᱟᱭ CS brother ᱫᱟᱫᱟ᱾ ᱳᱠᱮ᱾